ᱛᱤᱦᱤᱧ ᱩᱱᱤᱭᱟᱜ ᱟᱣᱟᱡᱽ ᱫᱟᱵᱟᱣ ᱞᱟᱹᱜᱤᱫ ᱱᱟᱜᱟᱨ ᱛᱟᱞᱟ ᱨᱮᱱ ᱯᱩᱞᱤᱥ ᱫᱚ ᱤᱫᱤ ᱠᱟᱛᱮ ᱩᱱᱤ ᱡᱮᱞ ᱨᱮᱠᱚ ᱵᱚᱱᱫᱚ ᱟᱠᱟᱫᱮᱭᱟ᱾ ᱜᱟᱛᱮ᱾ ᱪᱮᱫ ᱫᱤᱠᱠᱟᱛ ᱠᱷᱟᱫᱟᱱ ᱞᱮᱱᱠᱷᱟᱱ? ᱟᱭᱢᱟ ᱟᱭᱢᱟ ᱫᱤᱠᱠᱟᱛ ᱦᱩᱭᱩᱜᱼᱟ᱾ ᱦᱮᱸ᱾ ᱜᱟᱹᱭ ᱰᱟᱝᱨᱟ ᱠᱚ ᱧᱩᱨᱩᱜᱼᱟ ᱚᱱᱟᱨᱮ᱾ ᱦᱮᱸ᱾ ᱟᱨ ᱵᱟᱜᱟᱱ ᱨᱮᱱ ᱩᱱᱠᱩ ᱢᱚᱡᱽ ᱜᱚᱦᱟ ᱫᱚᱠᱚ ᱦᱩᱭᱩᱜᱼᱟ᱾ ᱮᱠᱫᱚᱢ, ᱮᱠᱫᱚᱢ᱾ ᱩᱱᱠᱩ ᱡᱟᱱᱠᱟᱨᱤ ᱵᱮᱜᱚᱨ ᱛᱮ, ᱪᱟᱦᱮ ᱢᱟᱹᱡᱷᱤ ᱥᱟᱹᱦᱤ ᱠᱟᱣᱫᱟ, ᱟᱨ ᱪᱟᱦᱮ ᱟᱛᱳ ᱦᱚᱲ ᱠᱚ ᱥᱟᱹᱦᱤ ᱠᱟᱣᱫᱟ, ᱡᱟᱦᱟᱸᱭ ᱠᱳᱢᱯᱟᱱᱤ ᱦᱩᱭᱩᱜᱼᱟ, ᱚᱸᱰᱮ ᱡᱚᱦᱟᱨ ᱜᱮ ᱥᱟᱱᱟᱢ ᱠᱚ᱾ ᱢᱤᱫᱴᱮᱱ ᱟᱹᱰᱤ ᱫᱩᱠ ᱠᱷᱚᱵᱚᱨ ᱡᱚ ᱱᱤᱭᱟᱹ ᱟᱸᱡᱚᱢ ᱦᱤᱡᱩᱜ ᱠᱟᱱᱟ, ᱡᱚ ᱯᱟᱠᱩᱲ ᱡᱮᱞᱟ ᱨᱮᱱ ᱢᱤᱫᱴᱮᱱ ᱵᱞᱚᱜᱟᱨ ᱛᱟᱦᱮᱸ ᱠᱟᱱᱟᱭ, ᱩᱱᱤᱭᱟᱜ ᱧᱩᱛᱩᱢ ᱫᱚ ᱠᱟᱱᱟ ᱵᱟᱹᱵᱩ ᱴᱩᱰᱩ᱾ ᱩᱱᱤ ᱠᱚ ᱮᱨᱮᱥᱴ ᱠᱟᱫᱮᱭᱟ, ᱡᱚ ᱟᱵᱚ ᱥᱟᱱᱛᱟᱞ ᱥᱚᱢᱟᱡᱽ ᱨᱮᱱᱟᱜ ᱡᱚ ᱵᱚᱞᱮ ᱡᱟᱦᱟᱱᱟᱜ ᱠᱟᱛᱷᱟ ᱜᱮᱭ ᱥᱟᱵ ᱨᱟᱠᱟᱵᱮᱫ ᱛᱟᱦᱮᱸᱜᱼᱟ, ᱥᱮ ᱚᱠᱟ ᱠᱚᱨᱮ ᱠᱚ ᱱᱟᱦᱟᱪᱟᱨ ᱦᱚᱪᱚᱜ ᱠᱟᱱ ᱛᱟᱦᱮᱸᱜ ᱠᱚ, ᱚᱱᱟ ᱠᱚᱨᱮᱱᱟᱜ ᱠᱟᱛᱷᱟᱭ ᱩᱴᱷᱟᱹᱣᱮᱫ ᱛᱟᱠᱚ ᱛᱟᱦᱮᱸᱜᱼᱟ, ᱥᱮ ᱠᱩᱞᱤ ᱠᱩᱯᱞᱤ ᱫᱚᱦᱚᱭᱮᱫ ᱛᱟᱦᱮᱸᱜᱼᱟ᱾ ᱩᱱᱤ ᱫᱚ ᱪᱮᱫ ᱵᱟᱝ ᱠᱟᱨᱚᱱ ᱛᱮᱠᱚ ᱯᱟᱠᱩᱲ ᱯᱩᱞᱤᱥ ᱠᱚ ᱜᱨᱮᱯᱛᱟᱨ ᱠᱟᱫᱮᱭᱟ, ᱮᱨᱮᱥᱴ ᱠᱟᱫᱮᱭᱟ ᱠᱚ᱾ ᱟᱫᱚ ᱫᱮᱞᱟ ᱢᱤᱫᱴᱮᱱ ᱵᱚᱭᱦᱟᱭ ᱨᱚᱲ ᱠᱟᱫᱟ, ᱪᱮᱫ ᱠᱟᱨᱚᱱ ᱛᱮ ᱵᱟᱝ ᱠᱚ ᱮᱨᱮᱥᱴ ᱠᱟᱫᱮᱭᱟ, ᱚᱱᱟ ᱵᱚᱱ ᱟᱸᱡᱚᱢᱟ᱾ ᱟᱨ ᱱᱤᱭᱟᱹ ᱡᱟᱫᱟ ᱥᱮ ᱡᱟᱫᱟ ᱥᱮᱭᱟᱨ ᱟᱵᱚᱱ᱾ ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱢᱮᱱᱟᱜ ᱠᱚᱣᱟ ᱡᱮ ᱵᱚᱞᱮ ᱡᱟᱜᱽᱨᱩᱠ ᱤᱭᱟᱹ ᱠᱚ, ᱤᱭᱩᱴᱩᱵᱟᱨ ᱞᱮᱠᱟᱛᱮ ᱥᱮ ᱢᱤᱰᱤᱭᱟ ᱞᱮᱠᱟᱛᱮ, ᱩᱱᱠᱩ ᱠᱚ ᱚᱱᱠᱟ ᱠᱚ ᱮᱨᱮᱥᱴ ᱮᱫ ᱠᱚᱣᱟ᱾ ᱟᱫᱚ ᱚᱱᱟ ᱵᱮᱱ ᱱᱟᱥᱮᱭᱟᱜ ᱵᱚᱱ ᱥᱟᱯᱳᱨᱴ ᱟᱠᱚᱣᱟ, ᱡᱮ ᱵᱚᱞᱮ ᱟᱵᱚ ᱥᱚᱢᱟᱡᱽ ᱛᱟᱞᱟᱨᱮ ᱢᱚᱡᱽ ᱢᱚᱡᱽ ᱠᱟᱛᱷᱟ ᱠᱚ ᱥᱟᱵ ᱨᱟᱠᱟᱵ ᱮᱫᱟ ᱟᱨ ᱩᱱᱠᱩ ᱠᱚ ᱚᱱᱠᱟ ᱡᱮᱦᱮᱞ ᱠᱚ ᱠᱳᱞᱮᱫ ᱠᱚᱣᱟ, ᱚᱱᱟ ᱨᱮᱱᱟᱜ ᱱᱤᱭᱟᱹ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱤᱧ ᱜᱮ ᱯᱨᱚᱵᱷᱩᱫᱷᱚᱱ ᱢᱩᱨᱢᱩ, ᱥᱟᱢᱟᱡᱤᱠ ᱠᱟᱨᱭᱚᱠᱚᱨᱛᱟ, ᱟᱹᱫᱤᱵᱟᱹᱥᱤ ᱪᱤᱨᱜᱟᱹᱞ ᱡᱳᱱ ᱯᱟᱹᱠᱩᱲ᱾ ᱜᱟᱛᱮ ᱠᱚ, ᱛᱮᱦᱮᱧ ᱪᱟᱞᱟᱣᱮᱱ ᱟᱹᱭᱩᱵ ᱤᱭᱩᱴᱤᱭᱩᱵ ᱵᱞᱚᱜᱟᱨ ᱵᱟᱹᱵᱩᱫᱷᱚᱱ ᱴᱩᱰᱩ, ᱟᱛᱳ ᱦᱟᱹᱛᱤᱜᱷᱟᱴ ᱨᱮᱱ ᱠᱟᱱᱟᱭ, ᱟᱹᱭᱩᱵ ᱱᱟᱜᱟᱨ ᱛᱷᱟᱱᱟ ᱯᱩᱞᱤᱥ ᱯᱟᱹᱠᱩᱲ ᱨᱮᱱ ᱦᱮᱡ ᱠᱟᱛᱮ ᱩᱱᱤ ᱠᱚ ᱩᱴᱷᱟᱹᱣ ᱤᱫᱤ ᱠᱟᱫᱮᱭᱟ ᱟᱨ ᱱᱤᱛᱚᱜ ᱩᱱᱤ ᱡᱮᱞ ᱨᱮ ᱢᱮᱱᱟᱭᱟ᱾ ᱩᱱᱤᱭᱟᱜ ᱜᱟᱹᱞᱛᱤ ᱫᱚ ᱱᱤᱭᱟᱹ ᱜᱮ ᱛᱟᱦᱮᱸ ᱠᱟᱱᱟ ᱡᱮ ᱩᱱᱤ ᱫᱚ ᱵᱷᱩ ᱢᱟᱯᱷᱤᱭᱟ ᱵᱤᱨᱳᱫᱷ ᱨᱮ ᱵᱟᱹᱞᱤᱯᱟᱲᱟ ᱨᱮ ᱪᱟᱞᱟᱣ ᱠᱟᱛᱮ ᱱᱤᱥᱯᱚᱠᱥ ᱛᱟᱹᱨᱤᱠᱟ ᱛᱮ ᱩᱱᱠᱩᱣᱟᱜ ᱟᱣᱟᱡᱽ ᱩᱴᱷᱟᱹᱣ ᱞᱟᱹᱜᱤᱫ ᱚᱸᱰᱮ ᱵᱷᱤᱰᱤᱭᱳᱭ ᱵᱮᱱᱟᱣ ᱞᱮᱫᱟ᱾ ᱟᱨ ᱱᱚᱰᱮ ᱨᱮᱱ ᱱᱮᱛᱟ ᱠᱚ, ᱱᱚᱰᱮ ᱠᱚ ᱯᱨᱚᱥᱟᱥᱚᱱ ᱰᱤᱯᱟᱨᱴᱢᱮᱱᱴ ᱠᱚ ᱱᱤᱥᱯᱚᱠᱥ ᱵᱷᱤᱰᱤᱭᱳᱭ ᱵᱮᱱᱟᱣ ᱟᱠᱟᱫ, ᱚᱱᱟ ᱢᱚᱡᱽ ᱵᱟᱠᱚ ᱟᱹᱭᱠᱟᱹᱣ ᱞᱮᱫᱛᱮ ᱩᱱᱤ ᱛᱮᱦᱮᱧ ᱩᱱᱤᱭᱟᱜ ᱟᱣᱟᱡᱽ ᱫᱟᱵᱟᱣ ᱞᱟᱹᱜᱤᱫ ᱱᱟᱜᱟᱨ ᱛᱷᱟᱱᱟ ᱨᱮᱱ ᱯᱩᱞᱤᱥ ᱫᱚ ᱤᱫᱤ ᱠᱟᱛᱮ ᱩᱱᱤ ᱡᱮᱞ ᱨᱮᱠᱚ ᱵᱚᱱᱫᱚ ᱟᱠᱟᱫᱮᱭᱟ᱾ ᱜᱟᱛᱮ ᱠᱚ, ᱛᱮᱦᱮᱧ ᱟᱵᱚ ᱡᱚᱛᱚ ᱦᱚᱲ ᱯᱷᱮᱥᱵᱩᱠ ᱨᱮ, ᱤᱱᱥᱴᱟᱜᱨᱟᱢ ᱨᱮ, ᱦᱳᱣᱟᱴᱥᱮᱯ ᱨᱮ ᱢᱤᱫ ᱨᱚᱠᱚᱢ ᱮᱠᱴᱤᱵᱷ ᱵᱚᱱ ᱛᱟᱦᱮᱸ ᱠᱟᱱᱟ᱾ ᱱᱚᱝᱠᱟᱱ ᱡᱩᱡᱷᱟᱹᱨᱩ ᱤᱭᱩᱴᱩᱵᱟᱨ ᱵᱞᱚᱜᱟᱨ ᱞᱟᱹᱜᱤᱫ ᱟᱵᱚ ᱟᱲᱟᱝ ᱨᱟᱠᱟᱵ ᱨᱮᱭᱟᱜ ᱦᱩᱭᱩᱜ ᱛᱟᱵᱚᱱᱟ, ᱩᱱᱤ ᱞᱟᱹᱜᱤᱫ ᱟᱲᱟᱝ ᱨᱟᱠᱟᱵ ᱦᱩᱭᱩᱜ ᱛᱟᱵᱚᱱᱟ᱾ ᱫᱮᱞᱟ ᱵᱚᱱ ᱩᱱᱤ ᱵᱟᱠᱷᱨᱟ ᱛᱮ ᱞᱟᱹᱲᱦᱟᱹᱭ ᱞᱟᱹᱜᱤᱫ ᱢᱤᱰᱤᱭᱟ ᱨᱮ ᱟᱵᱚ ᱡᱚᱛᱚ ᱦᱚᱲ ᱢᱤᱫ ᱢᱚᱛ ᱠᱟᱛᱮ ᱟᱲᱟᱝ ᱵᱚᱱ ᱵᱩᱞᱟᱹᱱᱫ ᱢᱟ᱾ ᱩᱱᱤ ᱧᱩᱛᱩᱢ ᱛᱮ ᱱᱚᱰᱮᱱ ᱠᱚ ᱱᱟᱜᱟᱨ ᱛᱷᱟᱱᱟ ᱯᱩᱞᱤᱥ ᱵᱤᱨᱳᱫᱷ ᱨᱮ ᱵᱚᱱ ᱯᱳᱥᱴ ᱢᱟ, ᱤᱱᱥᱴᱟᱜᱨᱟᱢ ᱨᱮᱵᱚᱱ ᱯᱳᱥᱴ ᱢᱟ, ᱦᱳᱣᱟᱴᱥᱮᱯ ᱦᱚᱛᱮ ᱛᱮᱵᱚᱱ ᱯᱳᱥᱴ ᱢᱟ, ᱯᱷᱮᱥᱵᱩᱠ ᱦᱚᱛᱮ ᱛᱮᱵᱚᱱ ᱯᱳᱥᱴ ᱢᱟ᱾ ᱟᱨ ᱩᱱᱤ ᱚᱠᱟ ᱡᱮᱞ ᱨᱮᱠᱚ ᱤᱫᱤ ᱠᱟᱫᱮ, ᱚᱱᱟ ᱞᱟᱹᱜᱤᱫ ᱡᱩᱫᱤ ᱟᱵᱚ ᱡᱚᱛᱚ ᱦᱚᱲ ᱢᱤᱫ ᱟᱲᱟᱝ ᱛᱮ ᱵᱤᱨᱳᱫᱷᱤ ᱯᱳᱥᱴ ᱵᱚᱱ ᱪᱟᱞᱟᱣ ᱞᱮᱠᱷᱟᱱ, ᱡᱟᱹᱨᱩᱲ ᱱᱚᱰᱮ ᱱᱟᱜᱟᱨ ᱛᱷᱟᱱᱟ ᱯᱩᱞᱤᱥ ᱯᱨᱚᱥᱟᱥᱚᱱ ᱫᱚᱠᱚ ᱦᱤᱞᱟᱹᱜᱼᱟ ᱟᱨ ᱩᱱᱤ ᱡᱮᱞ ᱠᱷᱚᱱ ᱨᱤᱦᱟᱹᱭ ᱨᱮᱭᱟᱜ ᱢᱚᱡᱽᱵᱩᱨ ᱦᱩᱭᱩᱜ ᱛᱟᱠᱚᱣᱟ᱾ ᱢᱟ ᱮᱱᱠᱷᱟᱱ ᱫᱮᱞᱟ, ᱱᱚᱣᱟ ᱵᱷᱤᱰᱤᱭᱳ ᱦᱚᱛᱮ ᱛᱮ ᱟᱯᱮ ᱴᱷᱮᱱ ᱠᱷᱚᱱ ᱟᱥ ᱢᱮᱱᱟᱜ ᱛᱤᱧᱟᱹ ᱡᱮ ᱟᱯᱮ ᱡᱚᱛᱚ ᱤᱭᱩᱴᱤᱭᱩᱵ ᱵᱞᱚᱜᱟᱨ ᱵᱟᱵᱩᱫᱷᱚᱱ ᱴᱩᱰᱩ ᱞᱟᱹᱜᱤᱫ ᱦᱳᱣᱟᱴᱥᱮᱯ ᱨᱮ, ᱯᱷᱮᱥᱵᱩᱠ ᱨᱮ ᱟᱨ ᱩᱱᱤ ᱱᱮᱭᱟᱭ ᱧᱟᱢ ᱞᱟᱹᱜᱤᱫ ᱟᱵᱚ ᱡᱚᱛᱚ ᱠᱚ